ᱥᱟᱱᱛᱟᱞᱤ ᱨᱟᱭᱴᱤᱝ ᱪᱮᱫᱚᱜ ᱨᱮᱱᱟᱜ ᱛᱮᱦᱮᱧ ᱫᱚ ᱦᱩᱭᱩᱜ ᱠᱟᱱᱟ ᱥᱮᱠᱮᱱᱰ ᱠᱞᱟᱥ, ᱟᱨ ᱚᱱᱟ ᱥᱟᱶ ᱛᱮᱜᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱪᱚᱞᱚ ᱛᱟᱦᱞᱮ ᱵᱚᱱ ᱯᱟᱲᱦᱟᱣ ᱤᱫᱤ ᱞᱮᱜᱮ᱾ ᱟᱨ ᱤᱱᱟᱹ ᱞᱟᱦᱟ ᱟᱨ ᱢᱤᱫᱴᱟᱝ ᱠᱟᱛᱷᱟ ᱞᱟᱹᱭ ᱥᱟᱱᱟᱧ ᱠᱟᱱᱟ, ᱤᱧ ᱫᱚ ᱠᱳᱱᱳ ᱢᱟᱱᱮ ᱜᱨᱮᱴ ᱢᱟᱪᱮᱛᱟᱹᱱᱤ ᱫᱚ ᱵᱟᱝ ᱠᱟᱹᱱᱟᱹᱧ, ᱤᱧ ᱡᱟᱦᱟᱸᱧ ᱥᱮᱬᱟᱭᱮᱫᱟ ᱚᱱᱟᱜᱮ ᱟᱯᱮ ᱠᱚ ᱥᱟᱶ ᱤᱧ ᱥᱮᱭᱟᱨᱮᱜᱼᱟ᱾ ᱳᱠᱮ, ᱛᱟᱦᱞᱮ ᱤᱱᱟᱹ ᱵᱮᱥ ᱠᱟᱛᱮ ᱜᱮ ᱪᱚᱞᱚ ᱪᱟᱞᱟᱣ ᱤᱫᱤ ᱞᱮᱜᱮ ᱵᱚᱱ ᱟᱵᱚᱣᱟᱜ ᱥᱮᱠᱮᱱᱰ ᱠᱞᱟᱥ ᱨᱮ᱾ ᱥᱮᱠᱮᱱᱰ ᱠᱞᱟᱥ ᱫᱚ ᱪᱮᱫ ᱠᱟᱱᱟ? ᱚ ᱞᱟᱭᱤᱱ ᱢᱟ ᱠᱚᱢᱯᱞᱤᱴ ᱟᱠᱟᱱᱟ, ᱚ ᱚᱛ ᱵᱚᱱ ᱥᱮᱬᱟ ᱟᱠᱟᱜᱼᱟ᱾ ᱛᱮᱦᱮᱧ ᱫᱚ ᱦᱩᱭᱩᱜ ᱠᱟᱱᱟ ᱚᱱᱟ ᱨᱮᱱᱟᱜ ᱜᱮ second line, same left to right learning process, ᱚᱱᱠᱟ ᱵᱚᱱ ᱯᱟᱲᱦᱟᱣ ᱤᱫᱤᱭᱟ, ᱚᱞ ᱤᱫᱤᱭᱟ ᱵᱚᱱ, ᱡᱟᱦᱟᱸ ᱵᱚᱱ ᱠᱚᱨᱟᱣ ᱤᱫᱤᱭᱟ, ᱴᱷᱤᱠ ᱜᱮᱭᱟ᱾ ᱯᱷᱟᱨᱥᱴ ᱞᱮᱴᱟᱨ, ᱡᱟᱦᱟᱸ ᱥᱮᱠᱮᱱᱰ ᱞᱟᱭᱤᱱ ᱨᱮᱱᱟᱜ ᱯᱷᱟᱨᱥᱴ ᱞᱮᱴᱟᱨ ᱠᱟᱱᱟ, ᱚᱱᱟ ᱫᱚ ᱦᱩᱭᱩᱜ ᱠᱟᱱᱟ ᱟ᱾ ᱳᱠᱮ, ᱟ, ᱵᱷᱮᱨᱤ ᱤᱡᱤ ᱴᱩ ᱥᱮ, ᱟ᱾ ᱚᱱᱟ ᱥᱟᱣᱩᱱᱰ ᱜᱮ ᱪᱟᱞᱟᱣ ᱤᱫᱤᱜᱼᱟ᱾ ᱳᱠᱮ, ᱚᱱᱠᱟ ᱜᱮ, ᱡᱮᱢᱚᱱ ᱚ ᱨᱮᱱᱟᱜ ᱵᱚᱱ ᱠᱚᱨᱟᱣ ᱠᱟᱜᱼᱟ, ᱚᱱᱠᱟ ᱜᱮ ᱪᱟᱞᱟᱣ ᱤᱫᱤᱜᱼᱟ᱾ ᱛᱟᱦᱞᱮ ᱟ, ᱤᱱᱟᱹ ᱛᱟᱭᱚᱢ ᱫᱚ ᱦᱩᱭᱩᱜ ᱠᱟᱱᱟ ᱱᱚᱣᱟ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱟᱠ, ᱟᱠ, ᱟ᱾ ᱳᱠᱮ, ᱡᱟᱥᱴ ᱯᱷᱚᱞᱳ ᱤᱴ᱾ ᱟ ᱠᱷᱚᱱ ᱟᱠ, ᱟ ᱨᱮᱱᱟᱜ ᱞᱟᱭᱤᱱ ᱜᱮ ᱪᱟᱞᱟᱣ ᱤᱫᱤᱜ ᱠᱟᱱᱟ, ᱟᱠ᱾ ᱳᱠᱮ, ᱟᱠ᱾ ᱤᱱᱟᱹ ᱛᱟᱭᱱᱚᱢ ᱡᱟᱦᱟᱸ ᱢᱮᱱᱟᱜᱼᱟ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱟᱡ, ᱟᱡ, ᱱᱚᱴ ᱟᱡ, ᱟᱡ ᱫᱚ ᱵᱟᱝ, ᱟᱡ᱾ ᱳᱠᱮ, ᱦᱟᱯᱷ, ᱚᱱᱟ ᱞᱟᱹᱭ ᱞᱟᱹᱭ ᱛᱮᱜᱮ ᱡᱟᱥᱴ ᱦᱟᱯᱷ, ᱟᱡ᱾ ᱛᱟᱨᱯᱚᱨᱮ ᱱᱚᱣᱟ ᱫᱚ ᱦᱩᱭᱩᱜ ᱠᱟᱱᱟ ᱟᱢ, ᱟ, ᱟᱠ, ᱟᱡ, ᱟᱢ᱾ ᱮᱱᱰ ᱯᱷᱟᱭᱱᱟᱞᱤ ᱞᱟᱥᱴ ᱨᱮ ᱡᱟᱦᱟᱸ ᱫᱚ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱟᱣ᱾ ᱳᱠᱮ, ᱟ, ᱟᱠ, ᱟᱡ, ᱟᱢ, ᱟᱣ᱾ ᱟ, ᱟᱠ, ᱟᱡ, ᱟᱢ, ᱟᱣ᱾ ᱨᱟᱭᱴᱤᱝ ᱯᱨᱚᱥᱮᱥ ᱫᱚ ᱪᱮᱫ? ᱱᱚᱣᱟ ᱱᱚᱝᱠᱟ, ᱫᱮᱱ ᱢᱩᱵᱷ ᱚᱱ, ᱯᱷᱟᱭᱱᱟᱞᱤ ᱚ ᱫᱷᱟᱹᱵᱤᱡ ᱵᱚᱱ ᱚᱞᱟ᱾ ᱟᱨ ᱱᱚᱣᱟ ᱠᱟᱹᱴᱤᱡ ᱮᱠᱥᱴᱮᱱᱥᱚᱱ ᱯᱳᱨᱥᱚᱱ᱾ ᱟᱠ ᱫᱚ ᱪᱮᱫ ᱞᱮᱠᱟ? ᱱᱚᱣᱟ ᱪᱷᱳᱴᱟ ᱠᱮ ᱞᱮᱠᱟ, ᱮᱱᱰ ᱱᱚᱛᱮ ᱟᱠ᱾ ᱟᱡ ᱫᱚ ᱦᱩᱭᱩᱜ ᱠᱟᱱᱟ ᱱᱚᱰᱮ, ᱢᱤᱫᱴᱟᱝ ᱱᱚᱛᱮ, ᱮᱱᱰ ᱡᱟᱥᱴ ᱱᱚᱝᱠᱟ ᱟᱠ, ᱟᱡ, ᱥᱚᱨᱤ᱾ ᱟᱨ ᱱᱚᱣᱟ ᱫᱚ ᱦᱩᱭᱩᱜ ᱠᱟᱱᱟ ᱱᱚᱛᱮ ᱱᱚᱝᱠᱟ, ᱮᱱᱰ ᱱᱚᱣᱟ ᱯᱟᱥᱴᱟ ᱟᱢ, ᱮᱱᱰ ᱯᱷᱟᱭᱱᱟᱞᱤ ᱟᱣ᱾ ᱱᱚᱝᱠᱟ ᱠᱟᱛᱮ ᱱᱚᱣᱟ ᱦᱩᱭᱱᱟ, ᱟ, ᱟᱠ, ᱟᱡ, ᱟᱢ, ᱟᱣ᱾ ᱪᱚᱞᱚ, ᱱᱤᱛᱚᱜ ᱫᱚ ᱵᱤᱥᱛᱟᱨ ᱵᱚᱱ ᱯᱟᱲᱦᱟᱣ ᱤᱫᱤ ᱞᱮᱜᱮ᱾ ᱚᱱᱟ ᱫᱚ ᱪᱮᱫᱠᱟ ᱠᱟᱛᱮ ᱵᱚᱱ ᱞᱟᱜᱟᱣᱮᱜᱼᱟ, ᱪᱮᱫᱠᱟ ᱵᱚᱱ ᱞᱟᱜᱟᱣᱮᱜᱼᱟ, ᱚᱠᱟ ᱪᱮᱫᱠᱟ ᱵᱮᱵᱚᱦᱟᱨᱚᱜ ᱠᱟᱱᱟ, ᱪᱚᱞᱚ ᱵᱚᱱ ᱠᱚᱱᱴᱤᱱᱤᱭᱩ ᱞᱮᱜᱮ, ᱦᱮᱸ ᱥᱮ᱾ ᱟ ᱫᱚ ᱪᱮᱫ ᱠᱟᱱᱟ? ᱠᱞᱤᱭᱟᱨᱞᱤ ᱰᱚᱵᱚᱞ ᱮ᱾ ᱚ ᱫᱚᱵᱚᱱ ᱚᱞ ᱞᱮᱫ ᱛᱟᱦᱮᱱᱟ ᱥᱤᱝᱜᱮᱞ ᱮ, ᱱᱚᱣᱟ ᱫᱚ ᱰᱚᱵᱚᱞ ᱮ ᱛᱮᱵᱚᱱ ᱵᱮᱵᱚᱦᱟᱨᱚᱜᱼᱟ᱾ ᱟᱨ ᱚᱞᱚᱜ ᱥᱚᱢᱚᱭ ᱫᱚ ᱡᱟᱦᱟᱸ ᱤᱝᱞᱤᱥ ᱛᱮ ᱟ ᱵᱚᱱ ᱠᱚᱨᱟᱣ ᱫᱚ, ᱥᱮᱢ ᱱᱚᱣᱟ ᱞᱮ ᱚᱞ ᱠᱷᱟᱱ ᱜᱮ ᱜᱟᱱᱚᱜᱼᱟ, ᱩᱱ ᱥᱚᱢᱚᱭ ᱫᱚ ᱰᱚᱵᱚᱞ ᱮ ᱨᱮᱱᱟᱜ ᱯᱨᱚᱭᱳᱡᱚᱱ ᱫᱚ ᱵᱟᱝ ᱠᱟᱱᱟ᱾ ᱟ, ᱵᱟᱝᱞᱟ ᱛᱮᱦᱚᱸ ᱟ᱾ ᱫᱮᱱ ᱢᱩᱵᱷ ᱚᱱ, ᱟᱠ᱾ ᱛᱚ ᱡᱮᱦᱮᱛᱩ ᱚ ᱵᱚᱱ ᱪᱮᱫ ᱞᱮᱜᱼᱟ ᱥᱮ, ᱛᱚ ᱚᱱᱟ ᱨᱮᱱᱟᱜ ᱠᱟᱹᱴᱤᱡ ᱨᱤᱵᱷᱤᱡᱚᱱ ᱵᱚᱱ ᱠᱚᱨᱟᱣ ᱤᱫᱤ ᱞᱮᱜᱮ ᱥᱟᱶ ᱥᱟᱶ ᱛᱮᱜᱮ᱾ ᱱᱚᱣᱟ ᱞᱟᱦᱟᱨᱮ ᱡᱩᱫᱤ ᱚ ᱛᱟᱦᱮᱱᱟ, ᱛᱟᱦᱞᱮ ᱯᱨᱚᱱᱟᱣᱩᱱᱥᱤᱭᱮᱥᱚᱱ ᱫᱚ ᱪᱮᱫ ᱞᱮᱠᱟ? ᱚ ᱟᱨ ᱟᱠ᱾ ᱳᱠᱮ, ᱯᱷᱚᱞᱳ ᱤᱴ᱾ ᱚ, ᱟᱠ᱾ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱟᱠ᱾ ᱛᱟᱦᱞᱮ ᱚ, ᱟᱠ, ᱚᱱᱠᱟ ᱵᱚᱱ ᱯᱟᱲᱦᱟᱣᱟ, ᱠᱚ ᱫᱚ ᱵᱟᱵᱚᱱ ᱢᱮᱱᱟ᱾ ᱳᱠᱮ, ᱚ, ᱟᱠ, ᱵᱟᱱᱟ ᱦᱚᱲᱟᱜ ᱱᱚᱣᱟ ᱡᱩᱫᱤ ᱱᱚᱣᱟ ᱛᱟᱦᱮᱱᱟ ᱥᱟᱶᱛᱮ, ᱢᱤᱫ ᱥᱟᱶᱛᱮ ᱱᱩᱠᱤᱱᱟᱜ ᱱᱚᱣᱟ ᱡᱮ ᱥᱟᱣᱩᱱᱰ, ᱚᱱᱟ ᱫᱚ ᱦᱩᱭᱱᱟ ᱚᱠ᱾ ᱟᱠ ᱫᱚ ᱵᱟᱝ, ᱚᱠ᱾ ᱚ, ᱟᱠ, ᱚᱠ᱾ ᱟᱠ, ᱚ, ᱠᱚ᱾ ᱠᱚ, ᱴᱷᱤᱠ ᱜᱮᱭᱟ? ᱠᱚ᱾ ᱱᱤᱛᱚᱜ ᱫᱚ ᱢᱮᱱ ᱟ ᱨᱮᱱᱟᱜ ᱜᱮ᱾ ᱟ ᱫᱚ ᱱᱚᱛᱮ ᱦᱚᱸ ᱛᱟᱦᱮᱱᱟ, ᱱᱚᱛᱮ ᱦᱚᱸ ᱛᱟᱦᱮᱱᱟ, ᱡᱟᱦᱟᱸ ᱨᱮᱜᱮ ᱛᱟᱦᱮᱸ ᱫᱟᱲᱮᱭᱟᱜᱼᱟ᱾ ᱱᱚᱣᱟ ᱟᱞᱯᱷᱟᱵᱮᱴᱥ ᱫᱚ ᱱᱚᱝᱠᱟ ᱱᱚᱝᱠᱟ ᱛᱟᱦᱮᱱᱟ᱾ ᱛᱟᱦᱞᱮ ᱡᱩᱫᱤ ᱟ ᱞᱟᱦᱟᱨᱮ ᱛᱟᱦᱮᱱᱟ, ᱤᱱᱟᱹ ᱛᱟᱭᱚᱢ ᱟᱠ ᱵᱚᱱ ᱚᱞᱟ, ᱩᱱ ᱥᱚᱢᱚᱭ ᱱᱚᱣᱟ ᱨᱮᱱᱟᱜ ᱥᱟᱣᱩᱱᱰ ᱫᱚ ᱦᱩᱭᱱᱟ ᱟᱠ᱾ ᱱᱚᱣᱟ ᱮᱢᱱᱤ ᱛᱮ ᱩᱱᱤᱭᱟᱜ ᱮᱠᱞᱟ ᱧᱩᱛᱩᱢ ᱫᱚ ᱛᱟᱦᱮᱸ ᱠᱟᱱᱟ ᱟᱠ᱾ ᱮᱠᱪᱩᱭᱮᱞᱤ ᱡᱩᱫᱤ ᱡᱟᱦᱟᱱᱟᱜ ᱵᱚᱱ ᱚᱞᱟ, ᱟᱠ ᱚᱞ ᱥᱟᱱᱟ ᱵᱚᱱᱟ, ᱟᱠᱚ, ᱟᱠᱚ ᱡᱩᱫᱤ ᱚᱞ ᱥᱟᱱᱟ ᱵᱚᱱᱟ, ᱟ ᱠᱚ, ᱱᱚᱰᱮ ᱢᱤᱫᱴᱟᱝ ᱚ ᱵᱚᱱ ᱚᱞᱟ, ᱩᱱ ᱥᱚᱢᱚᱭ ᱟᱠᱚ ᱜᱟᱱᱚᱜᱼᱟ᱾ ᱳᱠᱮ, ᱛᱟᱦᱞᱮ ᱱᱚᱣᱟ ᱫᱚ ᱦᱩᱭᱱᱟ ᱟ, ᱟᱠ, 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 ᱟ, ᱠᱟ᱾ ᱳᱠᱮ, ᱠᱟ᱾ ᱠᱟ ᱛᱮ ᱡᱩᱫᱤ ᱡᱟᱦᱟᱱᱟᱜ ᱜᱟᱵᱟᱱ ᱥᱟᱱᱟ ᱵᱚᱱᱟ, ᱡᱟᱦᱟᱱᱟᱜ ᱣᱟᱨᱰ ᱚᱞ ᱥᱟᱱᱟ ᱵᱚᱱᱟ, ᱩᱱ ᱫᱚ ᱱᱚᱝᱠᱟ ᱠᱟᱛᱮ ᱵᱚᱱ ᱚᱞᱟ, ᱟᱠ, ᱟ, ᱠᱟ᱾ ᱛᱟᱦᱞᱮ ᱪᱮᱫ ᱵᱚᱱ ᱵᱩᱡᱽ ᱠᱮᱜᱼᱟ? ᱱᱚᱣᱟ ᱨᱮᱱᱟᱜ ᱤᱱᱰᱤᱵᱷᱤᱡᱩᱣᱟᱞ ᱟᱭᱰᱮᱱᱴᱤᱴᱤ, ᱱᱩᱭ ᱫᱚ ᱪᱤᱞᱤ ᱠᱟᱱᱟᱭ? ᱱᱩᱭ ᱫᱚ ᱚᱠᱚᱭ ᱠᱟᱱᱟᱭ? ᱠᱮ᱾ ᱠᱮ ᱨᱮᱱᱟᱜ ᱱᱚᱣᱟ ᱠᱮ, ᱠ ᱥᱮ ᱠᱚ᱾ ᱳᱠᱮ, ᱱᱚᱣᱟ ᱫᱚ ᱦᱩᱭᱱᱟ ᱟᱠ, ᱠᱮ, ᱠ ᱥᱮ ᱠᱚ᱾ ᱱᱮᱠᱥᱴ ᱡᱟᱦᱟᱸ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱟᱡ᱾ ᱳᱠᱮ, ᱚ ᱡᱩᱫᱤ ᱞᱟᱦᱟᱨᱮ ᱛᱟᱦᱮᱱᱟ, ᱚ ᱟᱨ ᱟᱡ, ᱚᱡ, ᱚᱡ᱾ ᱟᱡ ᱟᱨ ᱚ, ᱡᱚ᱾ ᱵᱟᱦᱟ, ᱡᱚ, ᱡᱚ, ᱡᱚ᱾ ᱱᱚᱣᱟ ᱫᱚ ᱦᱩᱭᱩᱜ ᱠᱟᱱᱟ ᱡᱚ᱾ ᱱᱩᱭ ᱮᱠᱞᱟ ᱫᱚ ᱵᱟᱝ, ᱱᱚᱣᱟ ᱢᱮᱥᱟ ᱠᱟᱛᱮ ᱫᱚ ᱦᱩᱭᱱᱟ ᱡᱚ᱾ ᱟ ᱟᱨ ᱟᱡ ᱢᱮᱥᱟ ᱠᱟᱛᱮ ᱫᱚ ᱦᱩᱭᱱᱟ ᱟᱡ᱾ ᱳᱠᱮ, ᱟᱡ, ᱩᱱᱤ, ᱟᱡ, ᱟᱡᱟᱜ, ᱟᱡ, ᱚᱱᱟ ᱟᱡ᱾ ᱟᱡ ᱟᱨ ᱟ, ᱡᱟ᱾ ᱳᱠᱮ, ᱡᱟ᱾ ᱱᱚᱰᱮ ᱫᱚ ᱦᱩᱭᱱᱟ ᱡᱟ᱾ ᱛᱟᱦᱞᱮ ᱪᱮᱫ ᱵᱚᱱ ᱵᱩᱡᱷᱟᱹᱣ ᱫᱟ? ᱱᱚᱣᱟ ᱫᱚ ᱪᱮᱫ ᱦᱩᱭᱱᱟ? ᱡᱮ, ᱡᱟ ᱥᱮ ᱡᱚ᱾ ᱩᱱ ᱥᱚᱢᱚᱭ ᱫᱚ ᱱᱚᱣᱟ ᱵᱚᱱ ᱵᱮᱵᱚᱦᱟᱨᱮᱜᱼᱟ, ᱦᱮᱸᱥᱮ? ᱱᱮᱠᱥᱴ, ᱟᱢ᱾ ᱳᱠᱮ, ᱟᱹᱰᱤ ᱡᱩᱫᱤ ᱯᱷᱟᱥᱴ ᱦᱩᱭᱩᱜ ᱠᱟᱱᱟ, ᱯᱚᱡᱽ ᱠᱟᱛᱮ ᱠᱟᱛᱮ, ᱨᱤᱣᱟᱭᱤᱱᱰ ᱠᱟᱛᱮ ᱠᱟᱛᱮ ᱯᱟᱲᱦᱟᱣ ᱤᱫᱤ ᱯᱮ᱾ ᱟᱸᱡᱚᱢ ᱥᱟᱱᱟ ᱯᱮ ᱠᱷᱟᱱ ᱟᱨᱦᱚᱸ ᱨᱤᱣᱟᱭᱤᱱᱰ ᱠᱟᱛᱮ ᱟᱸᱡᱚᱢ ᱯᱮ᱾ ᱚᱱᱠᱟ ᱫᱚ ᱠᱞᱟᱥ ᱥᱤᱥᱴᱮᱢ ᱫᱚ ᱵᱟᱝ ᱠᱟᱱᱟ ᱛᱚ, ᱚᱱᱟᱛᱮ ᱱᱚᱝᱠᱟ ᱠᱟᱛᱮᱧ ᱯᱟᱲᱦᱟᱣ ᱤᱫᱤᱭᱮᱫᱟ᱾ ᱛᱟᱦᱞᱮ ᱱᱚᱣᱟ ᱫᱚ ᱦᱩᱭᱱᱟ ᱟᱢ, ᱦᱮᱸᱥᱮ? ᱚ ᱛᱮ ᱡᱟᱦᱟᱸ ᱵᱚᱱ ᱥᱮᱬᱟ ᱞᱮᱜᱼᱟ, ᱚᱱᱟ ᱵᱚᱱ ᱨᱤᱯᱤᱴ ᱞᱮᱜᱮ᱾ ᱚ ᱟᱨ ᱟᱢ, ᱟᱢ᱾ ᱳᱠᱮ, ᱯᱟᱲᱦᱟᱣ ᱥᱚᱢᱚᱭ ᱫᱚ ᱚᱱᱠᱟ ᱜᱮᱵᱚᱱ ᱢᱮᱱᱟ, ᱚ, ᱟᱢ᱾ ᱪᱮᱫ ᱦᱩᱭᱱᱟ ᱥᱟᱣᱩᱱᱰ ᱫᱚ? ᱚᱢ᱾ ᱚ, ᱟᱢ, ᱚᱢ᱾ ᱥᱩᱵᱤᱫᱷᱟ ᱞᱟᱹᱜᱤᱫ ᱱᱚᱝᱠᱟ ᱯᱮ ᱞᱟᱹᱭ ᱫᱟᱲᱮᱭᱟᱜᱼᱟ, ᱚ ᱟᱨ ᱢᱚ, ᱚᱢ᱾ ᱥᱩᱵᱤᱫᱷᱟ ᱞᱟᱹᱜᱤᱫ, ᱡᱮᱦᱮᱛᱩ ᱱᱚᱣᱟ ᱫᱚ ᱟᱵᱚ ᱱᱤᱡᱮ ᱥᱩᱵᱤᱫᱷᱟ ᱞᱟᱹᱜᱤᱫ ᱜᱮᱵᱚᱱ ᱯᱟᱲᱦᱟᱣ ᱤᱫᱤᱭᱮᱫᱟ, ᱠᱚᱨᱟᱣ ᱫᱟᱵᱚᱱ, ᱚᱱᱠᱟ ᱠᱟᱛᱮ ᱥᱮᱬᱟ ᱥᱟᱱᱟᱭᱮᱫ ᱵᱚᱱᱟ᱾ ᱳᱠᱮ, ᱴᱨᱮᱰᱤᱥᱚᱱᱟᱞ ᱢᱮᱛᱷᱚᱰ ᱫᱚ ᱵᱟᱝ ᱠᱟᱱᱟ, ᱞᱟᱹᱭ ᱥᱚᱢᱚᱭ ᱫᱚ ᱱᱚᱝᱠᱟ, ᱵᱟᱥ for self use you can use like that. ᱚ ᱟᱨ ᱢᱚ᱾ ᱟᱨ ᱮᱠᱪᱩᱭᱮᱞᱤ ᱥᱟᱱᱛᱟᱞᱤ ᱛᱮᱵᱚᱱ ᱢᱮᱱᱟ ᱚ ᱟᱨ ᱟᱢ, ᱚᱱᱟᱛᱮ ᱢᱮᱥᱟ ᱠᱟᱛᱮ ᱦᱩᱭᱱᱟ ᱚᱢ᱾ ᱟᱢ ᱟᱨ ᱚ ᱢᱮᱥᱟ ᱠᱟᱛᱮ ᱦᱩᱭᱱᱟ ᱢᱚ᱾ ᱱᱤᱡᱮ ᱥᱩᱵᱤᱫᱷᱟ ᱞᱟᱹᱜᱤᱫ, ᱚᱯᱷᱠᱳᱨᱥ, ᱟᱯᱮ ᱱᱤᱡᱮ ᱛᱮᱵᱚᱱ ᱵᱮᱵᱚᱦᱟᱨ ᱫᱟᱲᱮᱭᱟᱜᱼᱟ ᱢᱚ ᱟᱨ ᱚ, ᱢᱚ᱾ ᱴᱷᱤᱠ ᱜᱮᱭᱟ, ᱢᱚᱪᱟ, ᱢᱚ᱾ ᱟᱢ ᱟᱨ ᱚ ᱢᱮᱥᱟ ᱠᱟᱛᱮ ᱦᱩᱭᱱᱟ ᱢᱚ᱾ ᱫᱮᱱ ᱦᱩᱭᱱᱟ ᱟ ᱟᱨ ᱟᱢ, ᱟᱢ᱾ ᱴᱷᱤᱠ ᱜᱮᱭᱟ, ᱤᱧ, ᱟᱢ᱾ ᱩᱱ ᱥᱚᱢᱚᱭ ᱫᱚ ᱱᱚᱣᱟ ᱵᱮᱵᱚᱦᱟᱨᱚᱜᱼᱟ᱾ ᱥᱩᱫᱷᱩ ᱱᱚᱣᱟ ᱚᱞ ᱞᱮᱠᱷᱟᱱ ᱠᱤᱱᱛᱩ ᱟᱢ ᱫᱚ ᱵᱟᱝ ᱦᱩᱭᱩᱜᱼᱟ᱾ ᱤᱧ ᱟᱨ ᱟᱢ ᱨᱮᱱᱟᱜ ᱚᱱᱟ ᱟᱢ ᱫᱚ ᱱᱚᱣᱟ ᱥᱩᱢᱩᱝ ᱛᱮᱫᱚ ᱵᱟᱝ ᱦᱩᱭᱩᱜᱼᱟ᱾ ᱚᱱᱟ ᱟᱢ ᱞᱟᱹᱭ ᱥᱟᱱᱟ ᱞᱮᱱᱠᱷᱟᱱ, ᱚᱞ ᱥᱟᱱᱟ ᱞᱮᱱᱠᱷᱟᱱ ᱱᱚᱣᱟᱴᱟᱜ ᱵᱚᱱ ᱚᱞᱟ, ᱟ ᱟᱨ ᱟᱢ ᱢᱮᱥᱟ ᱠᱟᱛᱮ ᱡᱟᱦᱟᱸ ᱦᱩᱭᱱᱟ ᱚᱱᱟ ᱟᱢ᱾ ᱟᱢ ᱟᱨ ᱟ, ᱢᱟ᱾ ᱴᱷᱤᱠ ᱜᱮᱭᱟ, ᱢᱟ, ᱟᱭᱳ, ᱢᱟ, ᱵᱟᱝᱞᱟ ᱛᱮ ᱡᱟᱦᱟᱸ ᱢᱟ ᱵᱚᱱ ᱢᱮᱱᱫᱟ, ᱥᱟᱱᱛᱟᱲᱤ ᱛᱮ ᱟᱭᱳ ᱵᱚᱱ ᱢᱮᱱᱫᱟ, ᱢᱟ᱾ ᱛᱟᱦᱞᱮ ᱤᱱᱰᱤᱵᱷᱤᱡᱩᱣᱟᱞᱤ ᱱᱚᱣᱟ ᱫᱚ ᱪᱮᱫ ᱦᱩᱭᱱᱟ? ᱮᱢ, ᱢᱟ ᱥᱮ ᱢᱚ᱾ ᱳᱠᱮ, ᱱᱚᱣᱟᱴᱟᱜ ᱦᱩᱭᱱᱟ᱾ ᱮᱱᱰ ᱞᱟᱥᱴᱞᱤ ᱱᱚᱣᱟ ᱨᱮᱱᱟᱜ ᱫᱚ ᱦᱩᱭᱩᱜ ᱠᱟᱱᱟ ᱟ, ᱟᱠ ᱟᱨ ᱟᱢ, ᱟᱣ᱾ ᱮᱠᱡᱮᱠᱴᱞᱤ, ᱟᱢ᱾ ᱛᱟᱦᱞᱮ ᱚ ᱨᱮᱱᱟᱜ ᱵᱚᱱ ᱯᱨᱮᱠᱴᱤᱥ ᱞᱮᱜᱮ᱾ ᱚ ᱟᱨ ᱟᱣ, ᱚᱭ᱾ ᱟᱣ ᱟᱨ ᱚ, ᱭᱚ᱾ ᱳᱠᱮ, ᱥᱚᱨᱤ, ᱣᱚ᱾ ᱳᱠᱮ, ᱭᱚ ᱫᱚ ᱮᱴᱟᱜᱟᱜ ᱢᱤᱫᱴᱟᱝ ᱢᱮᱱᱟᱜᱼᱟ᱾ ᱟᱣ ᱟᱨ ᱱᱚᱣᱟ ᱫᱚ ᱣᱚ᱾ ᱟ ᱟᱨ ᱟᱣ, ᱟᱣ᱾ ᱟᱣ ᱟᱨ ᱭᱮ, ᱣᱟ, ᱣᱟ᱾ ᱭᱟ ᱫᱚ ᱵᱟᱝ, ᱣᱟ᱾ ᱟᱹᱰᱤ ᱜᱟᱱ ᱜᱮ ᱠᱚᱱᱯᱷᱤᱭᱩᱡᱚᱱᱚᱜᱼᱟ, ᱤᱧᱟᱹᱜ ᱦᱚᱸ ᱞᱟᱦᱟ ᱞᱟᱦᱟ ᱛᱮᱫᱚ ᱦᱩᱭᱩᱜ ᱜᱮ ᱛᱟᱦᱮᱱᱟ, ᱭᱟ, ᱭᱟ, ᱭᱟ ᱠᱟᱛᱮᱧ ᱚᱞᱮᱫ ᱛᱟᱦᱮᱱᱟ, ᱯᱟᱲᱦᱟᱣᱮᱫ ᱛᱟᱦᱮᱱᱟᱹᱧ, ᱵᱟᱴ ᱱᱚᱣᱟ ᱫᱚ ᱭᱟ ᱫᱚ ᱵᱟᱝ ᱠᱟᱱᱟ, ᱱᱚᱣᱟ ᱫᱚ ᱣᱟ ᱠᱟᱱᱟ᱾ ᱳᱠᱮ, ᱣᱟ, ᱡᱟᱦᱟᱸ ᱫᱚ ᱤᱝᱞᱤᱥ ᱨᱮᱱᱟᱜ W ᱛᱮ ᱢᱮᱱ ᱥᱟᱱᱟ ᱵᱚᱱᱟ᱾ ᱳᱠᱮ, Y ᱫᱚ ᱵᱟᱝ, W ᱛᱮ ᱡᱟᱦᱟᱸ ᱢᱮᱱ ᱥᱟᱱᱟ ᱵᱚᱱᱟ, that is the thing, ᱣᱟ᱾ ᱳᱠᱮ, ᱣ, ᱡᱟᱦᱟᱸ ᱣᱟ᱾ ᱟᱨ ᱮᱠᱡᱮᱠᱴᱞᱤ ᱵᱟᱝᱞᱟ ᱛᱮᱫᱚ ᱱᱚᱣᱟᱴᱟᱜ ᱞᱮᱴᱟᱨ ᱫᱚ ᱵᱟᱭ ᱦᱤᱡᱩᱜᱼᱟ, ᱥᱴᱤᱞ ᱡᱟᱦᱟᱸ ᱵᱚᱱ ᱠᱚᱨᱟᱣ ᱥᱟᱱᱟ ᱵᱚᱱᱟ, ᱱᱚᱣᱟ ᱛᱮ ᱢᱚᱴᱟᱢᱩᱴᱤ ᱢᱤᱫᱴᱟᱝ ᱠᱚᱨᱟᱣ ᱜᱟᱱᱚᱜᱼᱟ᱾ ᱳᱠᱮ, ᱣᱟ᱾ ᱛᱟᱦᱞᱮ ᱵᱚᱱ ᱥᱮᱬᱟ ᱠᱮᱜᱼᱟ ᱟᱵᱚᱣᱟᱜ ᱥᱟᱱᱛᱟᱲᱤ ᱨᱮᱱᱟᱜ ᱡᱟᱦᱟᱸ ᱥᱮᱠᱮᱱᱰ ᱞᱟᱭᱤᱱ ᱫᱷᱟᱹᱵᱤᱡ ᱵᱚᱱ ᱠᱚᱨᱟᱣ ᱠᱮᱜᱼᱟ᱾ ᱳᱠᱮ, ᱟ, ᱟᱠ, ᱟᱡ, ᱟᱢ, ᱟᱣ᱾ ᱞᱟᱦᱟ ᱛᱮᱵᱚᱱ ᱠᱚᱨᱟᱣ ᱞᱮᱫ ᱛᱟᱦᱮᱱᱟ, ᱚᱱᱟ ᱫᱚ ᱞᱟᱦᱟ ᱠᱞᱟᱥ ᱨᱮ ᱢᱮᱱᱟᱜᱼᱟ᱾ ᱪᱚᱞᱚ, ᱛᱮᱦᱮᱧ ᱫᱚ ᱱᱚᱰᱮ ᱜᱮ ᱢᱩᱪᱟᱹᱫ᱾